ᱮ ᱵᱟᱵᱟ, ᱮ ᱜᱳ, ᱵᱷᱟᱨᱚᱛ ᱫᱤᱥᱚᱢ ᱨᱮᱱ ᱟᱹᱫᱤᱵᱟᱹᱥᱤ ᱢᱩᱞᱵᱟᱥᱤ ᱠᱚ ᱜᱩᱡᱩᱜ ᱞᱟᱹᱜᱤᱫ ᱜᱩᱡᱩᱜ ᱰᱟᱦᱟᱨ ᱨᱮᱠᱚ ᱛᱤᱸᱜᱩ ᱟᱠᱟᱱᱟ᱾ ᱮ ᱵᱟᱵᱟ, ᱮ ᱜᱳ, ᱫᱮᱞᱟ ᱯᱮ ᱧᱮᱞ ᱠᱚᱣᱟ, ᱱᱩᱠᱩ ᱟᱹᱫᱤᱵᱟᱹᱥᱤ ᱢᱩᱞᱵᱟᱥᱤ ᱵᱟᱧᱪᱟᱣ ᱞᱟᱹᱜᱤᱫ ᱚᱠᱚᱭ ᱦᱚᱸ ᱵᱟᱠᱚ ᱨᱚᱲ ᱮᱫᱟ᱾ ᱪᱮᱫᱟᱜ? ᱮ ᱵᱟᱵᱟ, ᱱᱩᱠᱩ ᱫᱚ ᱵᱷᱟᱨᱚᱛ ᱫᱤᱥᱚᱢ ᱨᱮᱱ ᱱᱟᱜᱚᱨᱤᱠ ᱵᱟᱝ ᱠᱟᱱᱟ ᱠᱚ᱾ ᱱᱩᱠᱩ ᱡᱟᱹᱛᱤ ᱨᱮᱱᱟᱜ ᱵᱷᱟᱨᱚᱛ ᱫᱤᱥᱚᱢ ᱨᱮ ᱦᱚᱠ ᱟᱹᱭᱫᱟᱹᱨ ᱪᱮᱫ ᱦᱚᱸ ᱵᱟᱹᱱᱩᱜ ᱛᱟᱠᱚᱣᱟ᱾ ᱵᱤᱨ ᱵᱩᱨᱩ ᱰᱩᱝᱨᱤ ᱞᱚᱯᱟᱜ ᱠᱚᱨᱮ ᱠᱩᱢᱵᱟ ᱠᱩᱲᱤᱭᱟ ᱚᱲᱟᱜ ᱫᱩᱣᱟᱹᱨ ᱛᱟᱠᱚ᱾ ᱵᱤᱨ ᱨᱮᱠᱚ ᱛᱟᱦᱮᱱᱟ, ᱵᱤᱨ ᱨᱮᱠᱚ ᱫᱟᱬᱟᱱᱟ, ᱫᱤᱱ ᱠᱚ ᱜᱩᱡᱟᱨᱟᱣᱟ, ᱵᱤᱛᱟᱣᱟᱠᱚ ᱟᱹᱰᱤ ᱫᱩᱠ ᱛᱮ᱾ ᱮ ᱜᱳ, ᱚᱲᱟᱜ ᱫᱩᱣᱟᱹᱨ ᱥᱤᱧ ᱥᱤᱧ ᱛᱮ ᱚᱠᱟ ᱫᱤᱥᱚᱢ ᱪᱟᱞᱟᱜ ᱠᱟᱱᱟ ᱠᱚ ᱱᱩᱠᱩ ᱥᱟᱱᱛᱟᱲ ᱫᱚ? ᱮ ᱵᱟᱵᱟ, ᱚᱠᱟ ᱫᱤᱥᱚᱢ ᱪᱚᱠᱚ ᱪᱟᱞᱟᱜ ᱠᱟᱱᱟ ᱜᱳ? ᱮ ᱵᱟᱵᱟ, ᱱᱟᱢᱟᱞ ᱫᱤᱥᱚᱢ ᱨᱮ ᱮᱠᱷᱮᱱ ᱥᱟᱱᱛᱟᱲ ᱜᱮ ᱠᱤᱥᱟᱹᱬ ᱠᱟᱹᱢᱤ ᱨᱮ᱾ ᱮ ᱜᱳ, ᱫᱤᱥᱚᱢ ᱨᱮᱱ ᱥᱟᱱᱛᱟᱲ ᱜᱮ ᱱᱟᱢᱟᱞ ᱠᱟᱹᱢᱤ ᱨᱮᱫᱚ᱾ ᱟᱹᱫᱤᱵᱟᱹᱥᱤ ᱛᱤᱨᱞᱟᱹ ᱠᱩᱲᱤ ᱪᱮᱛᱟᱱ ᱨᱮ ᱴᱷᱤᱠᱟᱹᱫᱟᱨ ᱢᱩᱱᱥᱤ ᱵᱟᱹᱵᱩ ᱠᱚᱫᱚ ᱪᱮᱫᱟᱜ ᱠᱚ ᱱᱟᱦᱟᱪᱟᱨ ᱮᱫᱟ? ᱱᱩᱠᱩ ᱫᱚ ᱨᱮᱸᱜᱮᱡ ᱡᱟᱞᱟᱛᱮ ᱥᱟᱱᱟᱢ ᱥᱟᱦᱟᱣ ᱦᱩᱭᱩᱜ ᱠᱟᱱ ᱛᱟᱠᱚᱣᱟ᱾ ᱡᱷᱟᱲᱠᱷᱚᱸᱰ ᱫᱤᱥᱚᱢ ᱨᱮ ᱟᱹᱰᱤ ᱟᱹᱰᱤ ᱠᱟᱹᱢᱤ ᱢᱮᱱᱟᱜᱼᱟ, ᱞᱳᱦᱟ, ᱠᱚᱭᱞᱟ, ᱠᱚᱞᱠᱟᱨᱠᱷᱟᱱᱟ, ᱮᱱᱠᱷᱟᱱ ᱵᱷᱟᱹᱜᱤ ᱠᱟᱹᱢᱤ ᱨᱮᱫᱚ ᱥᱟᱱᱛᱟᱲ ᱫᱚ ᱵᱟᱝ ᱡᱮ᱾ ᱱᱚᱣᱟ ᱫᱤᱥᱚᱢ ᱫᱩᱱᱤᱭᱟᱹ ᱨᱮ ᱥᱟᱱᱛᱟᱲ ᱜᱮ ᱴᱤᱯᱤᱱ ᱫᱟᱠᱟ ᱥᱟᱵ ᱠᱟᱛᱮ ᱱᱟᱢᱟᱞ ᱠᱟᱹᱢᱤ, ᱦᱟᱥᱟ ᱠᱟᱹᱢᱤ, ᱜᱟᱹᱰᱤ ᱠᱟᱹᱢᱤ, ᱵᱟᱡᱟᱨ ᱠᱟᱹᱢᱤ, ᱫᱷᱤᱨᱤ ᱛᱟᱲᱟᱣ, ᱫᱷᱤᱨᱤ ᱯᱚᱥᱟᱫ ᱠᱟᱹᱢᱤ ᱜᱮ᱾ ᱱᱚᱣᱟ ᱠᱟᱹᱢᱤ ᱠᱚᱫᱚ ᱥᱟᱱᱛᱟᱲᱟᱜ ᱨᱤᱡᱟᱨᱵᱷ ᱥᱤᱴ ᱠᱟᱱ ᱛᱟᱠᱚᱣᱟ ᱥᱮ ᱪᱮᱫ ᱵᱟᱵᱟ? ᱥᱟᱱᱛᱟᱲ ᱫᱚ ᱟᱹᱰᱤ ᱟᱹᱰᱤ ᱨᱟᱡᱽᱱᱤᱛᱤ, ᱨᱟᱡᱽᱟᱹᱨᱤ ᱠᱟᱹᱢᱤ ᱠᱚ ᱵᱟᱰᱟᱭᱟ, ᱢᱮᱱᱠᱷᱟᱱ ᱮᱱ ᱨᱮᱦᱚᱸ ᱡᱷᱟᱛᱟᱨ ᱠᱟᱛᱟᱨ ᱜᱮ ᱜᱤᱫᱟᱹᱨ ᱯᱤᱫᱟᱹᱨ, ᱥᱟᱱᱟᱢ ᱠᱚᱛᱮ ᱱᱟᱢᱟᱞ ᱡᱷᱟᱢᱟᱞ ᱴᱟᱭᱟᱞ ᱴᱟᱭᱟᱞ ᱦᱟᱥᱟ ᱠᱟᱹᱢᱤ, ᱜᱟᱹᱰᱤ ᱠᱟᱹᱢᱤ, ᱫᱤᱠᱩ ᱚᱲᱟᱜ ᱫᱩᱣᱟᱹᱨ ᱠᱚᱨᱮ ᱜᱩᱛᱤ ᱠᱟᱹᱲᱢᱤ ᱜᱮ, ᱮᱱ ᱨᱮᱦᱚᱸ ᱞᱟᱡ ᱫᱚ ᱵᱟᱝ ᱵᱤᱜ ᱠᱟᱱ ᱛᱟᱠᱚᱣᱟ᱾ ᱪᱮᱫᱟᱜ? ᱫᱤᱠᱩ ᱨᱮᱱ ᱮᱨᱟ ᱩᱨᱩ ᱫᱚ ᱚᱲᱟᱜ ᱠᱷᱚᱱ ᱵᱟᱦᱨᱮ ᱵᱟᱠᱚ ᱪᱟᱞᱟᱜ ᱛᱟᱠᱚᱣᱟ, ᱮᱱ ᱨᱮᱦᱚᱸ ᱫᱤᱠᱩ ᱫᱚ ᱟᱹᱰᱤ ᱱᱟᱯᱟᱭ ᱯᱚᱨᱤᱵᱟᱨ ᱛᱟᱠᱚ᱾ ᱪᱮᱫᱟᱜ? ᱟᱨ ᱱᱩᱠᱩ ᱟᱹᱫᱤᱵᱟᱹᱥᱤ ᱢᱩᱞᱵᱟᱹᱥᱤ ᱥᱟᱱᱛᱟᱲ ᱠᱩᱲᱤ ᱠᱚᱫᱚ ᱦᱟᱴ ᱵᱟᱡᱟᱨ ᱨᱮ ᱥᱟᱠᱟᱢ, ᱫᱟᱹᱛᱟᱹᱱᱤ, ᱥᱟᱦᱟᱱ ᱟᱹᱠᱷᱨᱤᱧ, ᱦᱟᱺᱰᱤ ᱯᱟᱹᱣᱨᱟᱹ ᱟᱹᱠᱷᱨᱤᱧ ᱜᱮ, ᱫᱤᱠᱩ ᱦᱮᱨᱮᱞ ᱠᱚᱲᱟ ᱠᱚ ᱦᱟᱺᱰᱤ ᱧᱩ ᱵᱩᱞᱚᱜ ᱟᱠᱚ, ᱟᱹᱫᱤᱵᱟᱹᱥᱤ ᱛᱤᱨᱞᱟᱹ ᱪᱮᱛᱟᱱ ᱨᱮ ᱨᱟᱹᱥᱠᱟᱹ ᱡᱚᱝ ᱟᱠᱚ, ᱠᱷᱟ ᱠᱷᱟ ᱞᱟᱸᱫᱟ ᱡᱚᱝ ᱟᱠᱚ᱾ ᱟᱹᱫᱤᱵᱟᱹᱥᱤ ᱥᱚᱢᱟᱡᱽ ᱨᱮᱱᱟᱜ ᱢᱟᱱ ᱤᱡᱽᱡᱚᱛ ᱫᱤᱱ ᱫᱤᱱ ᱛᱮ ᱪᱟᱵᱟᱜ ᱠᱟᱱᱟ᱾ ᱟᱵᱚ ᱥᱟᱱᱛᱟᱲ ᱠᱚᱲᱟ ᱠᱚᱫᱚ ᱜᱩᱡᱩᱜ ᱰᱟᱦᱟᱨ ᱨᱮᱠᱚ ᱫᱟᱬᱟ ᱵᱟᱲᱟᱭ ᱠᱟᱱᱟ᱾ ᱟᱹᱫᱤᱵᱟᱹᱥᱤ ᱥᱟᱱᱛᱟᱲ ᱠᱩᱲᱤ ᱦᱟᱴ ᱵᱟᱡᱟᱨ ᱫᱤᱥᱚᱢ ᱨᱮ ᱫᱤᱱᱟᱹᱢ ᱫᱤᱱᱟᱹᱢ ᱴᱟᱠᱟ ᱯᱚᱭᱥᱟ ᱛᱮᱠᱚ ᱟᱹᱠᱷᱨᱤᱧᱚᱜ ᱠᱟᱱᱟ᱾ ᱫᱤᱞᱞᱤ ᱨᱮ ᱞᱟᱠᱷᱚ ᱞᱟᱠᱷᱚ ᱥᱟᱱᱛᱟᱲ ᱠᱩᱲᱤ ᱠᱚ ᱟᱹᱠᱷᱨᱤᱧ ᱮᱱᱟ᱾ ᱢᱟᱱ ᱤᱡᱽᱡᱚᱛ ᱪᱮᱛᱟᱱ ᱨᱮ ᱵᱤᱡᱽᱱᱮᱥ ᱮᱫᱟ ᱠᱚ᱾ ᱪᱮᱫ ᱡᱟᱞᱟᱛᱮ? ᱚᱦᱟᱭ ᱨᱮᱸᱜᱮᱡ ᱡᱟᱞᱟᱛᱮ᱾ ᱫᱤᱥᱚᱢ ᱨᱮᱱ ᱵᱚᱭᱦᱟ ᱵᱚᱦᱤᱱ ᱠᱚ, ᱵᱟᱹᱲᱤᱡ ᱵᱟᱯᱮ ᱵᱩᱡᱷᱟᱹᱣ ᱮᱫᱟ? ᱟᱹᱫᱤᱵᱟᱹᱥᱤᱭᱟᱜ ᱥᱟᱨᱱᱟ ᱫᱷᱚᱨᱚᱢ ᱵᱚᱸᱜᱟ ᱵᱩᱨᱩ ᱡᱟᱦᱮᱨ ᱠᱷᱚᱸᱰ ᱪᱮᱛᱟᱱ ᱨᱮ ᱫᱩᱞᱟᱹᱲ ᱥᱟᱹᱜᱟᱹᱭ ᱯᱟᱹᱛᱭᱟᱹᱣ ᱵᱟᱹᱱᱩᱜ ᱛᱟᱠᱚᱣᱟ᱾ ᱫᱤᱠᱩᱣᱟᱜ ᱢᱚᱱᱫᱤᱨ ᱢᱚᱥᱡᱤᱫ ᱜᱤᱨᱡᱟᱹ ᱟᱹᱰᱤ ᱱᱟᱯᱟᱭ ᱱᱟᱯᱟᱭ ᱛᱟᱠᱚ, ᱥᱟᱱᱛᱟᱲᱟᱜ ᱫᱷᱚᱨᱚᱢ ᱡᱟᱦᱮᱨ ᱛᱷᱟᱱ ᱫᱚ ᱯᱩᱴᱩᱨ ᱴᱟᱺᱰᱤ ᱜᱮ, ᱢᱟᱱᱮ ᱥᱟᱱᱛᱟᱲᱟᱜ ᱢᱟᱱ ᱤᱡᱽᱡᱚᱛ ᱥᱟᱱᱟᱢ ᱚᱴᱟᱜ ᱴᱟᱺᱰᱤ ᱜᱮ᱾ ᱚᱱᱟ ᱛᱮᱜᱮ ᱥᱟᱱᱛᱟᱲ ᱫᱚ ᱛᱚᱯᱟᱜ ᱯᱟᱨᱠᱚᱢ ᱞᱮᱠᱟ ᱡᱷᱟᱸᱜᱟᱞ ᱡᱷᱩᱸᱜᱩᱞ ᱜᱟᱵᱟᱨ ᱜᱩᱵᱩᱨ ᱫᱷᱚᱯᱚᱡ ᱪᱟᱵᱟᱭᱮᱱᱟ ᱠᱚ ᱫᱤᱥᱚᱢ ᱨᱮᱱ ᱥᱟᱱᱟᱢ ᱥᱟᱱᱛᱟᱲ᱾ ᱡᱟᱦᱮᱨ ᱵᱚᱸᱜᱟ ᱵᱩᱨᱩ ᱟᱹᱫᱤᱵᱟᱹᱥᱤ ᱦᱚᱲ ᱢᱟᱭᱟᱢ ᱡᱚᱨᱚ ᱦᱚᱲ ᱠᱟᱱᱟ ᱵᱚᱱ᱾ ᱟᱢᱨᱮᱱ ᱵᱚᱸᱜᱟ ᱵᱩᱨᱩ ᱵᱟᱹᱜᱤ ᱠᱟᱛᱮ, ᱟᱢᱨᱮᱱ ᱡᱟᱱᱟᱢ ᱟᱭᱳ ᱵᱟᱹᱜᱤ ᱠᱟᱛᱮ ᱮᱴᱟᱜ ᱦᱚᱲᱮᱢ ᱦᱚᱦᱚᱣᱟᱭ ᱠᱟᱱᱟᱢ ᱠᱷᱮᱨᱣᱟᱞ᱾ ᱪᱮᱫᱟᱜ ᱮ ᱜᱚᱝ ᱟᱢᱟᱭ? ᱟᱢᱨᱮᱱ ᱵᱚᱸᱜᱟ ᱵᱩᱨᱩ ᱠᱚ ᱦᱚᱦᱚᱣᱟᱢ ᱠᱟᱱᱟ, ᱵᱚᱸᱜᱟ ᱵᱩᱨᱩ ᱠᱚ ᱫᱩᱞᱟᱹᱲ ᱠᱚ ᱠᱷᱚᱡᱚᱜ ᱠᱟᱱᱟ᱾ ᱵᱟᱢ ᱵᱩᱡᱷᱟᱹᱣ ᱫᱟᱲᱮᱜ ᱠᱟᱱᱟ? ᱵᱷᱮᱜᱟᱨ ᱵᱷᱮᱜᱟᱨ ᱫᱷᱚᱨᱚᱢ ᱛᱮᱢ ᱪᱟᱞᱟᱜ ᱠᱟᱱᱟ᱾ ᱚᱱᱟᱛᱮ ᱟᱹᱫᱤᱵᱟᱹᱥᱤᱭᱟᱜ ᱵᱤᱯᱚᱫ, ᱦᱟᱨᱠᱷᱮᱛ ᱥᱟᱥᱮᱛ, ᱢᱟᱱ ᱤᱡᱽᱡᱚᱛ ᱪᱟᱵᱟᱜ ᱠᱟᱱᱟ ᱟᱨ ᱜᱩᱡᱩᱜ ᱰᱟᱦᱟᱨ ᱫᱟᱨᱟᱭ ᱠᱟᱱᱟ᱾ ᱡᱷᱟᱲᱠᱷᱚᱸᱰ ᱫᱤᱥᱚᱢ ᱨᱮ ᱡᱟᱦᱟᱸ ᱛᱤᱱᱟᱹᱜ ᱨᱟᱡᱽᱟᱹᱨᱤ ᱯᱟᱨᱴᱤ ᱢᱮᱱᱟᱜ ᱠᱚᱣᱟ, ᱩᱱᱠᱩ ᱫᱚ ᱵᱤᱡᱽᱱᱮᱥ ᱯᱟᱨᱴᱤ᱾ ᱟᱹᱫᱤᱵᱟᱹᱥᱤ ᱦᱚᱲ ᱠᱚᱣᱟᱜ ᱵᱷᱳᱴ ᱡᱤᱞ ᱪᱟᱠᱷᱱᱟ ᱯᱟᱣᱨᱟ ᱵᱚᱛᱚᱞ ᱛᱮᱠᱚ ᱦᱟᱛᱟᱣ ᱮᱫᱟ᱾ ᱟᱹᱫᱤᱵᱟᱹᱥᱤ ᱠᱚᱣᱟᱜ ᱢᱟᱱ ᱤᱡᱽᱡᱚᱛ ᱦᱚᱠ ᱟᱭᱫᱟᱨ ᱥᱟᱱᱟᱢ ᱠᱚ ᱨᱮᱡ ᱦᱚᱪᱚᱜ ᱠᱟᱱᱟ᱾ ᱥᱟᱱᱛᱟᱲ ᱦᱚᱲ ᱵᱟᱠᱚ ᱡᱩᱢᱤᱫ ᱦᱚᱪᱚ ᱟᱠᱚ ᱠᱟᱱᱟ, ᱫᱟᱞ ᱛᱚᱞ ᱠᱟᱛᱮ ᱟᱠᱚᱣᱟᱜ ᱠᱚᱵᱚᱡ ᱨᱮᱠᱚ ᱫᱚᱦᱚᱭᱮᱫ ᱠᱚᱣᱟ᱾ ᱡᱩᱢᱤᱫ ᱞᱮᱱᱠᱷᱟᱱ ᱵᱟᱹᱭᱨᱤ ᱠᱚᱣᱟᱜ ᱢᱩᱥᱠᱤᱞ ᱦᱩᱭᱩᱜᱼᱟ᱾ ᱟᱵᱚ ᱛᱟᱞᱟᱨᱮ ᱟᱹᱰᱤ ᱜᱟᱱ ᱥᱟᱱᱛᱟᱲ ᱜᱮ ᱵᱟᱹᱭᱨᱤ ᱢᱮᱱᱟᱜ ᱠᱚᱣᱟ᱾ ᱫᱤᱠᱩ ᱞᱟᱡ ᱨᱮᱱ ᱦᱚᱲ ᱢᱮᱱᱟᱜ ᱠᱚᱣᱟ᱾ ᱫᱤᱠᱩ ᱵᱟᱹᱭᱨᱤ ᱨᱮᱱ ᱫᱟᱞᱟᱞ ᱠᱟᱱᱟ ᱠᱚ᱾ ᱩᱱᱠᱩ ᱥᱟᱱᱛᱟᱲ ᱫᱚ ᱫᱤᱠᱩ ᱵᱚᱝᱥᱚ ᱠᱟᱱᱟ ᱠᱚ᱾ ᱚᱱᱟᱛᱮ ᱥᱟᱱᱛᱟᱲ ᱪᱮᱛᱟᱱ ᱨᱮ ᱵᱤᱨᱳᱫᱷ ᱮᱫᱟ ᱠᱚ᱾ ᱫᱟᱭᱟ ᱫᱩᱞᱟᱹᱲ ᱟᱵᱚ ᱪᱮᱛᱟᱱ ᱨᱮ ᱵᱟᱝ ᱛᱟᱠᱚ᱾ ᱡᱟᱦᱟᱸ ᱛᱤᱱᱟᱹᱜ ᱵᱩᱫᱽᱫᱷᱤᱡᱤᱵᱤ ᱥᱟᱱᱛᱟᱲ ᱢᱮᱱᱟᱜ ᱠᱚᱣᱟ, ᱢᱟᱥᱴᱟᱨ, ᱰᱟᱠᱛᱟᱨ, ᱩᱠᱤᱞ, ᱤᱧᱡᱤᱱᱤᱭᱟᱨ, ᱩᱱᱠᱩ ᱫᱚ ᱟᱠᱚᱣᱟᱜ ᱞᱟᱡ ᱟᱹᱥᱩᱞ ᱞᱟᱹᱜᱤᱫ ᱠᱚ ᱯᱟᱲᱦᱟᱣ ᱯᱚᱱᱰᱤᱛ ᱟᱠᱟᱱᱟ᱾ ᱫᱤᱥᱚᱢ ᱨᱮᱸᱜᱮᱡ ᱥᱟᱱᱛᱟᱲ ᱥᱩᱥᱟᱹᱨ ᱞᱟᱹᱜᱤᱫ ᱢᱤᱫ ᱠᱟᱛᱷᱟ ᱦᱚᱸ ᱵᱟᱠᱚ ᱨᱚᱲᱟ᱾ ᱱᱚᱣᱟ ᱞᱟᱡ ᱫᱚ ᱢᱤᱫᱴᱟᱝ ᱥᱮᱛᱟ ᱦᱚᱸᱭ ᱟᱹᱥᱩᱞ ᱡᱚᱝᱟᱭ᱾ ᱱᱩᱠᱩ ᱯᱚᱱᱰᱤᱛ ᱥᱟᱱᱛᱟᱲ ᱠᱚᱜᱮ ᱠᱚ ᱢᱮᱱᱟ, ᱵᱷᱟᱥᱟ ᱦᱟᱥᱟ ᱫᱷᱚᱨᱚᱢ ᱫᱚᱢ ᱪᱤᱠᱟᱹᱭᱟ, ᱞᱟᱫᱟᱢ ᱥᱮᱢ ᱨᱟᱯᱟᱫᱟ? ᱯᱚᱱᱰᱤᱛ ᱠᱚᱜᱮ ᱡᱩᱫᱤ ᱤᱛᱤᱦᱟᱥ ᱵᱟᱠᱚ ᱵᱩᱡᱷᱟᱹᱣᱟ, ᱮᱱᱠᱷᱟᱱ ᱥᱟᱫᱷᱟᱨᱚᱱ ᱥᱟᱱᱛᱟᱲ ᱫᱚ ᱪᱮᱫ ᱠᱚ ᱵᱩᱡᱷᱟᱹᱣᱟ? ᱥᱮᱫᱟᱭ ᱦᱤᱞᱳᱜ ᱟᱹᱫᱤᱵᱟᱹᱥᱤ ᱠᱚᱣᱟᱜ ᱥᱟᱥᱮᱛ ᱦᱟᱨᱠᱷᱮᱛ ᱱᱟᱦᱟᱪᱟᱨ ᱱᱟᱪᱟᱨ ᱧᱮᱞᱛᱮ ᱥᱤᱫᱩ ᱢᱩᱨᱢᱩ, ᱠᱟᱹᱱᱩ ᱢᱩᱨᱢᱩ, ᱛᱤᱞᱠᱟ ᱢᱩᱨᱢᱩ, ᱵᱤᱨᱥᱟ ᱢᱩᱱᱰᱟ, ᱯᱚᱱᱰᱤᱛ ᱨᱚᱜᱷᱩᱱᱟᱛᱷ ᱢᱩᱨᱢᱩ ᱛᱮᱠᱚ ᱨᱟᱡᱽᱱᱤᱛᱤ ᱨᱟᱡᱽᱟᱹᱨᱤ ᱠᱟᱹᱢᱤ ᱞᱮᱫᱟ ᱠᱚ ᱠᱷᱮᱨᱣᱟᱞ ᱫᱤᱥᱚᱢ ᱨᱮ᱾ ᱵᱟᱹᱭᱨᱤ ᱵᱨᱤᱴᱤᱥ ᱤᱝᱨᱮᱡᱽ ᱥᱟᱶᱛᱮ ᱛᱟᱯᱟᱢ ᱠᱟᱛᱮ CNT, SPT act Santal ᱨᱟᱡᱽ ᱠᱚ ᱛᱮᱭᱟᱨ ᱞᱮᱫᱟ ᱱᱚᱣᱟ ᱫᱤᱥᱚᱢ ᱨᱮ᱾ ᱮᱱᱠᱷᱟᱱ ᱱᱤᱛᱚᱜ ᱱᱩᱠᱩ ᱵᱚᱠᱟ ᱯᱚᱱᱰᱤᱛ ᱠᱚᱣᱟᱜ ᱨᱟᱡᱽᱟᱹᱨᱤ ᱠᱟᱹᱢᱤᱛᱮ ᱥᱟᱱᱟᱢ ᱪᱟᱵᱟᱭᱮᱱᱟ᱾ ᱵᱟᱹᱭᱨᱤ ᱠᱚ ᱵᱟᱥᱟᱭᱮᱱᱟ, ᱦᱟᱢᱮᱴ ᱠᱮᱫᱟ ᱠᱚ ᱡᱟᱱᱟᱢ ᱫᱤᱥᱚᱢ᱾ ᱥᱮᱫᱟᱭ ᱦᱤᱞᱳᱜ ᱠᱷᱚᱱ ᱜᱮ ᱱᱩᱠᱩ ᱢᱩᱨᱢᱩ ᱜᱩᱥᱴᱤ ᱠᱚᱜᱮ ᱵᱟᱹᱭᱨᱤ ᱥᱟᱶᱛᱮ ᱛᱟᱯᱟᱢ ᱦᱤᱡᱩᱜ ᱠᱟᱱᱟ ᱠᱚ᱾ ᱥᱟᱹᱨᱤᱜᱮ ᱱᱩᱠᱩ ᱢᱩᱨᱢᱩ ᱜᱩᱥᱴᱤ ᱠᱚᱫᱚ ᱵᱚᱸᱜᱟ ᱜᱮ ᱠᱟᱱᱟ ᱠᱚ, ᱵᱤᱨ ᱠᱟᱱᱟ ᱠᱚ᱾ ᱱᱤᱛᱚᱜ ᱦᱚᱸ ᱢᱩᱨᱢᱩ ᱜᱩᱥᱴᱤ ᱠᱚ ᱵᱟᱝᱠᱷᱟᱱ ᱵᱟᱹᱭᱨᱤ ᱥᱟᱶᱛᱮ ᱛᱟᱯᱟᱢ ᱚᱠᱚᱭ ᱦᱚᱸ ᱵᱟᱠᱚ ᱫᱟᱲᱮᱜᱼᱟ ᱱᱚᱣᱟ ᱫᱤᱥᱚᱢ ᱨᱮ᱾ ᱫᱤᱥᱚᱢ ᱵᱟᱠᱚ ᱡᱤᱛᱠᱟᱹᱨ ᱫᱟᱲᱮᱜᱼᱟ᱾ ᱛᱤᱦᱤᱧ ᱵᱷᱟᱥᱟ ᱦᱟᱥᱟ ᱫᱷᱚᱨᱚᱢ ᱠᱟᱹᱦᱤᱛᱮ ᱦᱤᱱᱫᱩ, ᱢᱩᱥᱚᱞ, ᱠᱷᱨᱤᱥᱴᱟᱱ, ᱪᱤᱱ, ᱡᱟᱯᱟᱱ, ᱟᱢᱮᱨᱤᱠᱟ ᱟᱠᱚᱣᱟᱝ ᱵᱷᱟᱥᱟ ᱛᱮ ᱚᱞᱚᱜ ᱯᱟᱲᱦᱟᱜ ᱠᱟᱛᱮ ᱟᱹᱰᱤ ᱠᱚ ᱢᱟᱨᱟᱝ ᱮᱱᱟ ᱟᱨ ᱠᱚ ᱩᱱᱱᱚᱛᱚᱭᱮᱱᱟ᱾ ᱯᱚᱨᱤᱵᱟᱨ ᱛᱟᱠᱚ ᱟᱹᱰᱤ ᱱᱟᱯᱟᱭ ᱱᱟᱯᱟᱭ᱾ ᱥᱟᱱᱛᱟᱲ ᱫᱚ ᱟᱹᱫᱤ ᱨᱮᱱ ᱟᱹᱫᱤᱵᱟᱹᱥᱤ, ᱢᱩᱞᱵᱟᱹᱥᱤ, ᱫᱤᱥᱚᱢ ᱨᱮᱱ ᱢᱟᱲᱟᱝ ᱡᱟᱹᱛᱤ᱾ ᱮᱱᱠᱷᱟᱱ ᱪᱮᱫᱟᱜ ᱱᱤᱛ ᱨᱮᱦᱚᱸ ᱛᱟᱭᱚᱢ ᱨᱮ? ᱠᱟᱹᱢᱤ ᱩᱫᱚᱢ, ᱚᱞᱚᱜ ᱯᱟᱲᱦᱟᱜ ᱛᱮ, ᱵᱚᱸᱜᱟ ᱵᱩᱨᱩ, ᱵᱷᱟᱥᱟ ᱦᱟᱥᱟ ᱫᱷᱚᱨᱚᱢ ᱛᱮ, ᱥᱟᱥᱮᱛ ᱦᱟᱨᱠᱷᱮᱛ ᱱᱟᱦᱟᱪᱟᱨ ᱱᱟᱪᱟᱨ ᱥᱟᱱᱟᱢ ᱛᱮᱜᱮ ᱯᱚᱨᱟᱫᱷᱤᱱ᱾ ᱛᱤᱥ ᱵᱚᱱ ᱥᱟᱫᱷᱤᱱᱚᱜᱼᱟ ᱱᱚᱣᱟ ᱡᱟᱱᱟᱢ ᱫᱤᱥᱚᱢ ᱨᱮ? ᱠᱟᱹᱢᱤ ᱩᱫᱚᱢ, ᱚᱞᱚᱜ ᱯᱟᱲᱦᱟᱜ ᱛᱮ, ᱵᱚᱸᱜᱟ ᱵᱩᱨᱩ, ᱵᱷᱟᱥᱟ ᱦᱟᱥᱟ ᱫᱷᱚᱨᱚᱢ, ᱥᱟᱥᱮᱛ ᱦᱟᱨᱠᱷᱮᱛ ᱱᱟᱦᱟᱪᱟᱨ ᱱᱟᱪᱟᱨ ᱛᱮ, ᱥᱟᱱᱟᱢ ᱛᱮᱜᱮ ᱯᱚᱨᱟᱫᱷᱤᱱ ᱨᱮ᱾ ᱛᱤᱥ ᱵᱚᱱ ᱥᱟᱫᱷᱤᱱᱚᱜᱼᱟ ᱱᱚᱣᱟ ᱡᱟᱱᱟᱢ ᱫᱤᱥᱚᱢ ᱨᱮ?